ᱪᱮᱫ ᱮᱢ ᱞᱟᱹᱭᱮᱜᱼᱟ ᱜᱚ? ᱦᱮᱸ? ᱮ ᱜᱚ, ᱚᱠᱟᱛᱮᱢ ᱪᱟᱞᱟᱜ ᱞᱟᱜᱟᱫ? ᱦᱮᱸ? ᱟᱹᱰᱤ ᱥᱟᱯᱲᱟᱜ ᱠᱟᱱ ᱫᱚ᱾ ᱚᱠᱟᱛᱤᱧ ᱥᱮᱱᱚᱜ ᱞᱟᱹᱜᱤᱫ? ᱦᱮᱸ? ᱚᱠᱟᱛᱤᱧ ᱥᱮᱱᱚᱜ ᱞᱟᱹᱜᱤᱫ ᱵᱟᱢ ᱴᱷᱤᱠᱟᱹᱭᱮᱜᱼᱟ? ᱚᱠᱟᱛᱮ? ᱪᱮᱫ ᱤᱧ ᱞᱟᱹᱭᱟᱢᱟ, ᱫᱷᱩᱞᱟᱹᱴ ᱧᱮᱞᱤᱧ ᱥᱮᱱᱚᱜᱼᱟ, ᱛᱟᱢᱥᱟ ᱠᱚ ᱮᱱᱮᱡᱮᱜᱼᱟ, ᱠᱟᱹᱴᱤᱡ ᱧᱮᱞ ᱟᱹᱜᱩ ᱠᱚ᱾ ᱫᱷᱩᱞᱟᱹᱴ ᱧᱮᱞ? ᱦᱳᱭ᱾ ᱚᱱᱛᱮ ᱫᱚ ᱛᱟᱭᱚᱢ ᱛᱮᱢ ᱪᱟᱞᱟᱜᱼᱟ, ᱢᱟᱲᱟᱝ ᱢᱟᱨᱠᱮᱴ ᱥᱮᱱ ᱪᱟᱞᱟᱜ ᱢᱮ᱾ ᱢᱟᱨᱠᱮᱴ? ᱦᱳᱭ᱾ ᱠᱮᱴ ᱠᱮᱴ ᱢᱟᱨᱠᱮᱴ᱾ ᱦᱮᱸ᱾ ᱢᱟᱨᱠᱮᱴ ᱨᱮ ᱪᱮᱫ ᱞᱟᱹᱠᱛᱤ? ᱞᱟᱹᱠᱛᱤ ᱫᱚ ᱦᱩᱭᱩᱜ ᱠᱟᱱᱟ, ᱦᱮᱸ᱾ ᱠᱟᱲᱮ ᱟᱭᱳ ᱦᱮᱡ ᱞᱮᱱᱟ᱾ ᱠᱟᱲᱮ ᱟᱭᱳ, ᱦᱮᱸ᱾ ᱟᱫᱚ ᱞᱟᱹᱭᱮᱜᱼᱟ, ᱟᱞᱮ ᱜᱤᱫᱽᱨᱟᱹᱣᱟᱜ ᱵᱟᱨᱛᱷᱰᱮ ᱛᱮᱦᱮᱧ᱾ ᱟᱪᱪᱷᱟ, ᱟᱪᱪᱷᱟ᱾ ᱜᱤᱯᱷᱴ ᱤᱫᱤ ᱦᱩᱭᱩᱜᱼᱟ᱾ ᱡᱟᱱᱟᱢ ᱢᱟᱦᱟ᱾ ᱦᱳᱭ᱾ ᱥᱟᱹᱜᱩᱱ ᱡᱟᱱᱟᱢ ᱢᱟᱦᱟ᱾ ᱦᱳᱭ᱾ ᱜᱤᱯᱷᱴ ᱦᱚᱦᱚ ᱠᱟᱜᱼᱟᱭ᱾ ᱦᱮᱸ? ᱩᱱᱠᱩ ᱢᱟ ᱟᱹᱰᱤ ᱦᱟᱭ ᱯᱷᱟᱭ ᱦᱚᱲ ᱫᱚ ᱵᱟ᱾ ᱦᱳᱭ᱾ ᱢᱤᱞᱤᱴᱟᱨᱤ ᱦᱚᱲ ᱫᱚ ᱵᱟ᱾ ᱟᱫᱚ ᱚᱸᱰᱮ ᱪᱮᱫ ᱜᱤᱯᱷᱴ, ᱟᱞᱟᱝ ᱢᱟ ᱨᱮᱸᱜᱮᱡ ᱦᱚᱲ, ᱪᱮᱫ ᱜᱤᱯᱷᱴ ᱞᱟᱝ ᱮᱢᱟ ᱠᱤᱱᱟ? ᱮ ᱜᱚ, ᱦᱮᱸ? ᱟᱵᱚ ᱥᱟᱱᱛᱟᱲ ᱨᱮᱢᱟᱢ ᱵᱟᱲᱟᱭ ᱜᱮᱭᱟ᱾ ᱫᱚᱛᱚ ᱯᱮᱱᱴ ᱛᱮᱱᱟᱜ ᱞᱟᱝ ᱤᱫᱤᱭᱟᱠᱤᱱᱟ᱾ ᱫᱚᱛᱚ ᱯᱮᱱᱴ ᱵᱟ? ᱴᱷᱤᱠ ᱜᱮᱭᱟ, ᱚᱱᱟ ᱦᱚᱸ ᱡᱟᱱᱟᱢ ᱢᱟᱦᱟ ᱨᱮ ᱜᱤᱫᱽᱨᱟᱹ ᱫᱚ ᱪᱮᱫ ᱮᱢ ᱮᱢᱟᱭᱟ ᱟᱫᱚ? ᱫᱩᱫᱩ, ᱪᱟᱞᱟᱜ ᱢᱮ ᱢᱟᱨᱠᱮᱴ, ᱪᱟᱞᱟᱣ ᱠᱟᱛᱮ ᱠᱤᱨᱤᱧ ᱟᱹᱜᱩᱭ ᱢᱮ, ᱦᱳᱭ᱾ ᱢᱟᱨᱠᱮᱴ ᱠᱷᱚᱡ? ᱫᱚᱛᱚ ᱟᱨ ᱯᱮᱱᱴ ᱵᱟ? ᱦᱮᱸ? ᱦᱳᱭ᱾ ᱛᱚᱵᱮ ᱢᱟ ᱡᱷᱩᱞᱟᱹ ᱤᱫᱤ ᱦᱩᱭᱩᱜᱼᱟ᱾ ᱡᱷᱩᱞᱟᱹ ᱠᱚ ᱤᱫᱤ ᱢᱮ ᱟᱨ ᱥᱩᱴ ᱠᱚ ᱦᱚᱨᱚᱜ ᱢᱮ, ᱵᱩᱴ ᱠᱚ ᱦᱚᱨᱚᱜ ᱢᱮ᱾ ᱥᱩᱴ ᱫᱚᱧ ᱦᱚᱨᱚᱜᱟ᱾ ᱵᱩᱴ ᱦᱚᱨᱚᱜ ᱠᱟᱛᱮ ᱪᱟᱞᱟᱜ ᱢᱮ᱾ ᱵᱩᱴ ᱫᱚᱧ ᱦᱚᱨᱚᱜᱟ ᱥᱮ ᱵᱟᱝ, ᱡᱩᱛᱟᱹ ᱛᱟᱱᱟᱜ ᱤᱧ ᱦᱚᱨᱚᱜᱟ᱾ ᱟᱪᱪᱷᱟ, ᱴᱷᱤᱠ ᱜᱮᱭᱟ, ᱡᱟᱦᱟᱱᱟᱜ ᱜᱮ ᱦᱚᱨᱚᱜ ᱠᱟᱛᱮ ᱪᱟᱞᱟᱜ ᱢᱮ, ᱫᱩ, ᱞᱚᱜᱚᱱ᱾ ᱛᱚ ᱫᱷᱩᱞᱟᱹᱴ ᱫᱚ ᱛᱚᱵᱮ ᱪᱮᱫ ᱵᱟᱹᱧ ᱪᱟᱞᱟᱜᱼᱟ? ᱫᱷᱩᱞᱟᱹᱴ? ᱦᱮᱸ? ᱫᱷᱩᱞᱟᱹᱴ ᱫᱚ ᱛᱟᱭᱚᱢ ᱛᱮ ᱪᱟᱞᱟᱜ ᱢᱮ᱾ ᱛᱟᱭᱚᱢ ᱛᱮ? ᱦᱳᱭ᱾ ᱵᱟᱲᱟ ᱢᱩᱥᱠᱤᱞ ᱨᱤᱧ ᱯᱟᱲᱟᱣᱮᱱᱟ, ᱫᱷᱩᱞᱟᱹᱴᱤᱧ ᱥᱚᱡᱽ ᱞᱮᱱᱟ᱾ ᱪᱮᱫ ᱤᱧ ᱪᱤᱠᱟᱹᱭᱟ? ᱪᱤᱠᱟᱹᱛᱤᱧ ᱵᱟᱜᱟᱜᱼᱟ? ᱵᱟᱝᱟ, ᱦᱟᱯᱮ, ᱫᱚᱛᱚ ᱯᱮᱱᱴ ᱢᱟᱲᱟᱝ ᱤᱧ ᱟᱹᱜᱩ ᱞᱮᱜᱮ, ᱤᱱᱟᱹ ᱛᱟᱭᱚᱢ ᱧᱮᱞ ᱦᱩᱭᱩᱜᱼᱟ᱾ ᱴᱷᱤᱠ ᱜᱮᱭᱟ, ᱦᱟᱯᱮ ᱵᱮᱜᱽ ᱤᱧ ᱤᱫᱤ ᱞᱮᱜᱮ᱾ ᱮ ᱜᱚ, ᱟᱢ ᱫᱚ ᱱᱚᱰᱮᱢ ᱫᱩᱲᱩᱵ ᱟᱠᱟᱱᱟ ᱵᱟ? ᱟᱨ ᱵᱟᱝ ᱪᱮᱛᱟᱱ ᱜᱮ ᱛᱟᱺᱜᱤ ᱟᱠᱟᱫ ᱢᱮ ᱛᱟᱦᱮᱱᱟ ᱛᱚ᱾ ᱡᱚᱛᱚ ᱡᱤᱱᱤᱥᱤᱧ ᱥᱮᱴᱮᱨ ᱠᱟᱜᱼᱟ᱾ ᱦᱮᱸ᱾ ᱦᱮᱸ᱾ ᱢᱟᱥᱮ, ᱢᱟᱥᱮ᱾ ᱟᱨ ᱠᱚ ᱦᱮᱡ ᱞᱮᱱᱟ ᱠᱤ ᱩᱱᱠᱩ? ᱵᱟᱝᱟ, ᱟᱨ ᱵᱟᱠᱚ ᱦᱮᱡ ᱟᱠᱟᱱᱟ᱾ ᱵᱟᱠᱚ ᱦᱮᱡ ᱟᱠᱟᱱᱟ ᱛᱚ? ᱩᱱᱤ ᱜᱤᱫᱽᱨᱟᱹ ᱜᱮᱠᱚ ᱵᱷᱮᱡᱟ ᱞᱮᱫᱮ ᱢᱤᱫᱴᱤᱡ᱾ ᱱᱩᱱ ᱪᱚᱨᱚᱠ ᱫᱚᱛᱚ ᱢᱤᱫᱴᱟᱝ ᱤᱧ ᱠᱤᱨᱤᱧ ᱠᱟᱜᱼᱟ, ᱮ ᱜᱚ ᱵᱟᱢ ᱯᱟᱹᱛᱭᱟᱹᱜᱼᱟ᱾ ᱧᱮᱞᱟᱢ ᱡᱩᱫᱤᱢ ᱞᱟᱹᱭᱟ, ᱱᱚᱣᱟ ᱫᱚ ᱟᱞᱟᱝ ᱜᱮᱞᱟᱝ ᱫᱚᱦᱚᱭᱟ᱾ ᱥᱟᱹᱨᱤ? ᱟᱜᱟᱢ ᱫᱤᱱ ᱨᱮ ᱟᱞᱟᱝ ᱨᱮᱱ, ᱥᱟᱹᱨᱤ, ᱥᱟᱹᱨᱤ᱾ ᱥᱟᱹᱨᱤ? ᱟᱜᱟᱢ ᱫᱤᱱ ᱨᱮ ᱟᱞᱟᱝ ᱨᱮᱱ ᱦᱚᱯᱚᱱ ᱦᱚᱯᱚᱱ ᱮᱨᱟ ᱠᱚᱞᱟᱝ ᱦᱚᱨᱚᱜ ᱟᱠᱚᱣᱟ, ᱵᱩᱡᱷᱟᱹᱣ᱾ ᱟᱹᱰᱤ ᱪᱚᱨᱚᱠ ᱫᱚᱛᱚ ᱢᱤᱫᱴᱟᱝ ᱤᱧ ᱦᱟᱛᱟᱣ ᱟᱠᱟᱫ ᱫᱚ᱾ ᱮ ᱜᱚ, ᱜᱤᱫᱽᱨᱟᱹ ᱵᱟᱠᱷᱨᱟ ᱫᱚᱛᱚᱧ ᱟᱹᱜᱩᱭ ᱢᱮᱭᱟ ᱵᱟᱠᱷᱨᱟ ᱫᱚ᱾ ᱱᱚᱣᱟ ᱫᱚ ᱪᱮᱫ ᱠᱟᱱ ᱛᱮ? ᱱᱚᱣᱟ ᱵᱞᱟᱣᱩᱡᱽ ᱮᱢ ᱟᱹᱜᱩ ᱠᱟᱣᱫᱤᱧᱟ᱾ ᱵᱞᱟᱣᱩᱡᱽ ᱵᱟ? ᱤᱧ ᱵᱟᱠᱷᱨᱟ ᱫᱚ ᱵᱟᱝᱟ᱾ ᱮ ᱦᱮᱸ, ᱵᱞᱟᱣᱩᱡᱽ ᱠᱟᱱᱟ? ᱟᱨ ᱵᱟ ᱪᱮᱛᱟ? ᱱᱚᱣᱟ ᱫᱚ ᱠᱩᱲᱤᱭᱟᱜ ᱵᱷᱩᱞ ᱛᱮᱠᱚ ᱥᱟᱢᱵᱟᱣ ᱟᱹᱫᱤᱧᱟ᱾ ᱦᱮᱱᱟᱜᱼᱟ ᱛᱚᱵᱮ, ᱦᱟᱱᱟ ᱵᱷᱤᱛᱤᱨ ᱨᱮ ᱦᱮᱱᱟᱜᱼᱟ᱾ ᱢᱮᱱᱟᱜᱼᱟ? ᱦᱮᱸ, ᱵᱷᱤᱛᱤᱨ ᱨᱮ ᱦᱮᱱᱟᱜᱼᱟ, ᱵᱷᱤᱛᱤᱨ ᱨᱮ ᱦᱮᱱᱟᱜᱼᱟ᱾ ᱵᱞᱟᱣᱩᱡᱽ ᱤᱧ ᱟᱹᱜᱩ ᱠᱮᱫᱟ ᱱᱟᱦᱟᱜ ᱵᱷᱩᱞ ᱛᱮ᱾ ᱮ ᱜᱚ, ᱥᱟᱭᱟ ᱟᱹᱜᱩ ᱦᱚᱸ ᱵᱟᱹᱧ ᱞᱟᱹᱭ ᱠᱟᱜ ᱢᱮᱭᱟ᱾ ᱢᱮᱱᱟᱜ ᱜᱮᱭᱟ ᱟᱹᱰᱤ ᱜᱟᱱ᱾ ᱥᱟᱭᱟ ᱠᱟᱱᱟ? ᱟᱫᱚ ᱪᱮᱫ ᱠᱟᱱᱟ? ᱮ ᱦᱮ, ᱥᱟᱭᱟ ᱪᱮᱫ ᱞᱮᱠᱟ ᱩᱱᱤ ᱫᱚᱠᱟᱱ ᱵᱟᱞᱟ ᱫᱚᱭ ᱥᱟᱢᱵᱟᱣ ᱟᱹᱫᱤᱧᱟᱭ, ᱵᱷᱩᱞ ᱛᱮᱜᱮ ᱡᱷᱚᱛᱚᱭ ᱥᱟᱢᱵᱟᱣ ᱟᱹᱫᱤᱧᱟᱭ ᱥᱮ ᱪᱮᱫ? ᱱᱚᱣᱟ ᱠᱚᱫᱚ ᱵᱟᱝ ᱟᱹᱜᱩ ᱱᱚᱣᱟ ᱫᱚ ᱵᱟᱝ, ᱱᱚᱣᱟ ᱠᱚᱫᱚ ᱤᱧᱟᱹᱜ ᱫᱚ ᱵᱟᱝ ᱠᱟᱱᱟ᱾ ᱦᱮᱱᱟᱜᱼᱟ, ᱦᱮᱱᱟᱜᱼᱟ ᱪᱮᱫ ᱪᱚᱝ, ᱮᱴᱟᱜᱟᱜ ᱦᱮᱱᱟᱜ ᱠᱟᱜᱼᱟ᱾ ᱵᱷᱩᱞ ᱛᱮ ᱮᱴᱟᱜᱟᱜ ᱮ ᱥᱟᱢᱵᱟᱣ ᱠᱟᱣᱫᱤᱧᱟ᱾ ᱮ ᱜᱚ, ᱱᱮᱛᱟᱨ ᱦᱚᱸ ᱫᱩᱞᱟᱹᱲ ᱟᱢ ᱫᱚ ᱞᱚᱜ ᱠᱟᱱ ᱛᱟᱢᱟ ᱥᱮ ᱪᱮᱫ? ᱦᱮᱸ? ᱥᱴᱟᱭᱤᱞ ᱫᱚᱛᱚᱢ ᱟᱹᱜᱩ ᱠᱟᱣᱫᱤᱧᱟ ᱥᱮ ᱪᱮᱫ? ᱥᱴᱟᱭᱤᱞ ᱫᱚᱛᱚ ᱱᱚᱣᱟ ᱫᱚ ᱟᱢ ᱫᱚ ᱵᱟᱝᱟ᱾ ᱤᱧ ᱫᱚ ᱮᱴᱟᱜ ᱫᱚᱛᱚᱧ ᱟᱹᱜᱩ ᱞᱮᱜᱼᱟ, ᱠᱚᱲᱟ ᱜᱤᱫᱽᱨᱟᱹ᱾ ᱦᱮᱸ? ᱟᱫᱚ ᱩᱠᱩᱨᱤᱡ? ᱟᱫᱚ ᱱᱚᱣᱟ ᱫᱚ ᱚᱠᱚᱭ ᱠᱩᱲᱤᱭᱟᱜ ᱠᱚᱭ ᱯᱮᱠᱤᱝ ᱟᱹᱫᱤᱧᱟ? ᱱᱚᱣᱟ ᱫᱚ ᱠᱩᱲᱤ ᱞᱮᱰᱤᱡᱽ ᱢᱟᱞ ᱠᱟᱱᱟ, ᱵᱩᱡᱷᱟᱹᱣ? ᱞᱮᱰᱤᱡᱽ ᱢᱟᱞ ᱚᱠᱚᱭᱟᱜ ᱪᱚᱝ ᱵᱷᱩᱞ ᱛᱮ ᱮᱢᱟᱫᱤᱧᱟ᱾ ᱵᱷᱟᱜᱽ, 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 ᱵᱷᱟᱜᱽ᱾ ᱪᱮᱫ ᱤᱧ ᱪᱤᱠᱟᱹᱭᱟ? ᱦᱮ ᱵᱷᱚᱜᱚᱵᱟᱱ᱾ ᱜᱚᱱᱰᱚᱜᱳᱞ ᱪᱟᱵᱟᱭᱮᱱᱟ᱾ ᱪᱮᱫ ᱞᱟᱝ ᱤᱫᱤᱭᱟᱭᱟ ᱢᱟᱥᱮ? ᱦᱮᱸ? ᱪᱮᱫ ᱞᱟᱝ ᱤᱫᱤᱭᱟᱭᱟ ᱢᱟᱥᱮ? ᱪᱮᱫ ᱞᱟᱝ ᱪᱤᱠᱟᱹᱭᱟ ᱢᱟᱥᱮ? ᱪᱮᱫ ᱟᱫᱚ ᱞᱟᱝ ᱪᱤᱠᱟᱹᱭᱟ? ᱧᱮᱞ ᱦᱩᱭᱩᱜᱼᱟ, ᱵᱟᱠᱷᱟᱡ ᱮᱠᱷᱮᱱ ᱛᱤ ᱧᱮᱞ ᱦᱩᱭᱩᱜᱼᱟ, ᱧᱮᱞ ᱦᱩᱭᱩᱜᱼᱟ ᱵᱟ᱾ ᱱᱚᱣᱟ ᱠᱚᱢ ᱟᱹᱜᱩ ᱠᱮᱜᱼᱟ, ᱱᱚᱣᱟ ᱠᱚ ᱧᱮᱞ ᱠᱚᱫᱚ ᱵᱟᱢ ᱫᱟᱲᱮᱭᱟᱜᱼᱟ ᱵᱟ, ᱦᱮᱸ? ᱦᱮᱸ, ᱟᱫᱚ ᱮᱴᱟᱜᱟᱜ ᱦᱟᱱᱟ ᱫᱮᱠᱷᱚ, ᱦᱟᱱᱟ ᱫᱮᱠᱷᱚ, ᱚᱱᱠᱟ ᱜᱮ ᱮᱴᱟᱜ ᱮᱢ ᱟᱹᱜᱩᱣᱟᱫ ᱫᱤᱧᱟ᱾ ᱢᱤᱫᱴᱟᱝ ᱜᱤᱧ ᱞᱟᱹᱭᱟᱫ ᱢᱮᱭᱟ, ᱢᱤᱫᱴᱟᱝ ᱮᱢ ᱟᱹᱜᱩᱣᱟᱫ ᱫᱤᱧᱟ᱾ ᱱᱤᱭᱟᱹ ᱫᱚ ᱠᱟᱱᱟ ᱦᱟᱱᱮ ᱚᱠᱚᱭᱟᱜ ᱠᱩᱲᱤᱭᱟᱜ ᱠᱚ ᱛᱟᱢᱟ ᱟᱹᱜᱩ᱾ ᱟᱫᱚ ᱦᱟᱱᱟ ᱫᱷᱟᱣ ᱠᱟᱛᱷᱟᱧ ᱞᱟᱹᱭᱮᱜᱼᱟ, ᱦᱮᱸ? ᱦᱟᱱᱟ ᱫᱷᱟᱣ ᱫᱚ ᱥᱟᱹᱲᱤ ᱟᱹᱜᱩᱢ ᱞᱟᱹᱭᱟᱫᱤᱧ ᱛᱟᱦᱮᱸᱫ, ᱦᱳᱭ, ᱦᱮᱸ? ᱦᱳᱭ᱾ ᱤᱧ ᱫᱚ ᱪᱟᱫᱚᱨᱤᱧ ᱟᱹᱜᱩ ᱠᱟᱜᱼᱟ᱾ ᱚᱱᱟ ᱜᱮᱛᱚ ᱠᱟᱛᱷᱟ᱾ ᱱᱤᱭᱟᱹ ᱫᱮᱠᱷᱟ, ᱠᱚᱲᱟ ᱜᱤᱫᱽᱨᱟᱹ ᱵᱟᱠᱷᱨᱟ ᱫᱚᱛᱚ ᱟᱹᱜᱩᱭ ᱞᱟᱹᱭᱟ ᱵᱟᱠᱷᱟᱱ, ᱦᱟᱸᱭ, ᱞᱮᱰᱤᱡᱟᱜ ᱫᱚᱛᱚ ᱟᱹᱜᱩ ᱠᱟᱜ᱾ ᱢᱮᱱᱫᱚ ᱤᱧ ᱫᱚ ᱤᱧ ᱜᱮ ᱴᱷᱤᱠ ᱤᱧ ᱞᱟᱹᱭᱮᱜᱼᱟ ᱥᱮ ᱤᱧ ᱜᱮ ᱵᱷᱩᱞᱤᱧ ᱞᱟᱹᱭᱮᱜᱼᱟ? ᱟᱢᱮᱢ ᱵᱷᱩᱞᱮᱜᱼᱟ᱾ ᱦᱮᱸ? ᱟᱢ ᱜᱮᱢ ᱵᱷᱩᱞᱮᱜᱼᱟ᱾ ᱤᱧ ᱜᱮ ᱱᱚᱝᱠᱟ ᱜᱤᱧ ᱠᱚᱭᱮᱜ ᱠᱚᱣᱟ᱾ ᱟᱫᱚ? ᱥᱮ ᱱᱚᱝᱠᱟ ᱟᱡ ᱛᱮ ᱦᱤᱡᱩᱜᱼᱟ ᱥᱮ? ᱫᱚᱠᱟᱱ ᱵᱟᱞᱟ ᱜᱮ ᱮᱴᱟᱜᱟᱜ ᱠᱚ ᱟᱢ ᱥᱟᱢᱵᱟᱣ ᱪᱟᱞᱟᱜ ᱛᱮ ᱵᱚᱫᱚᱞ ᱟᱹᱜᱩᱭ ᱢᱮ, ᱪᱟᱞᱟᱜ ᱢᱮ᱾ ᱵᱚᱫᱚᱞ ᱱᱤᱛ ᱵᱟᱝ ᱜᱟᱱᱚᱜᱼᱟ, ᱟᱹᱰᱤ ᱥᱟᱺᱜᱤᱧ ᱤᱧ ᱪᱟᱞᱟᱣ ᱞᱮᱱᱟ᱾ ᱟᱢ ᱪᱟᱞᱟᱜ ᱢᱮ ᱥᱮ, ᱤᱧ ᱪᱮᱫ ᱦᱚᱸ ᱵᱟᱹᱧ ᱵᱟᱲᱟᱭᱟ᱾ ᱪᱟᱞᱟᱜ ᱢᱮ᱾ ᱥᱟᱺᱜᱤᱧ ᱤᱧ ᱪᱟᱞᱟᱣ ᱞᱮᱱᱟ ᱥᱮ᱾ ᱥᱟᱺᱜᱤᱧ ᱨᱮᱦᱚᱸ ᱟᱢ ᱪᱟᱞᱟᱜ ᱛᱮ ᱵᱚᱫᱚᱞ ᱟᱹᱜᱩ ᱢᱮ᱾ ᱤᱧ ᱫᱚ ᱪᱮᱫ ᱦᱚᱸ ᱵᱟᱹᱧ ᱵᱟᱲᱟᱭᱟ᱾ ᱪᱮᱫ ᱮᱢ, ᱩᱱᱠᱩ ᱪᱮᱫ ᱤᱫᱤᱭᱟᱛᱮᱢ ᱪᱟᱞᱟᱜᱼᱟ ᱞᱟᱹᱭ ᱢᱮᱥᱮ? ᱮᱠᱷᱮᱱ ᱛᱤ ᱛᱮᱞᱟᱝ ᱪᱟᱞᱟᱜᱼᱟ, ᱫᱟᱠᱟ ᱡᱚᱢ ᱠᱟᱛᱮ ᱞᱟᱝ ᱦᱤᱡᱩᱜᱼᱟ᱾ ᱦᱳᱭ, ᱮᱠᱷᱮᱱ ᱛᱤ ᱛᱮ᱾ ᱦᱚᱲ ᱫᱚᱠᱚ ᱪᱟᱞᱟᱜᱼᱟ ᱫᱚᱛᱚ ᱠᱤ ᱡᱟᱦᱟᱱᱟᱜ ᱜᱮᱠᱚ ᱪᱟᱞ ᱟᱠᱚᱣᱟ᱾ ᱦᱮᱸ᱾ ᱟᱢ ᱫᱚ ᱮᱠᱷᱮᱱ ᱛᱤ ᱛᱮᱢ ᱪᱟᱞᱟᱣ ᱠᱟᱛᱮ ᱱᱟ᱾ ᱛᱟᱯᱚᱨᱮ ᱫᱟᱠᱟ ᱡᱚᱢ ᱠᱟᱛᱮ ᱞᱟᱝ ᱦᱤᱡᱩᱜᱼᱟ᱾ ᱟᱹᱰᱤ ᱪᱚᱨᱚᱠ ᱵᱩᱡᱷᱟᱹᱜᱼᱟ, ᱪᱚᱨᱚᱠ ᱪᱚᱨᱚᱠ ᱟᱭᱴᱮᱢ᱾ ᱪᱚᱨᱚᱠ, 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 ᱪᱚᱨᱚᱠ᱾ ᱱᱟ, ᱫᱟᱠᱟ ᱡᱚᱢ ᱜᱮ ᱪᱟᱞᱟᱜ ᱢᱮ ᱟᱢ ᱫᱚ᱾ ᱦᱳᱭ, ᱫᱟᱠᱟ ᱡᱚᱢ ᱜᱮ ᱪᱟᱞᱟᱜ ᱢᱮ᱾ ᱦᱚᱲ, ᱟᱹᱛᱩ ᱦᱚᱲ ᱡᱮᱠᱚ ᱨᱚᱲᱟ᱾ ᱦᱮᱸ᱾ ᱦᱮᱸ? ᱨᱚᱲ ᱟᱠᱚ᱾ ᱟᱫᱚ? ᱨᱚᱲ ᱠᱷᱟᱱ ᱠᱚ ᱟᱸᱡᱚᱢ ᱟᱞᱟᱝ, ᱟᱫᱚ ᱪᱮᱫ? ᱟᱸᱡᱚᱢ ᱟᱞᱟᱝ᱾ ᱤᱧ ᱠᱚᱫᱚ ᱵᱟᱹᱧ ᱟᱸᱡᱚᱢ ᱫᱟ᱾ ᱪᱟᱞᱟᱜ ᱢᱮ, ᱦᱮᱸ? ᱢᱟᱨᱠᱮᱴ ᱪᱟᱞᱟᱜ ᱢᱮ᱾ ᱟᱨᱚ ᱪᱟᱞᱟᱣ ᱛᱮ ᱦᱩᱭᱩᱜᱼᱟ᱾ ᱪᱟᱞᱟᱜ ᱢᱮ ᱫᱩ᱾ ᱦᱮᱸ? ᱪᱟᱞᱟᱜ ᱢᱮ ᱞᱚᱜᱚᱱ᱾ ᱟᱨᱦᱚᱸ ᱫᱩᱥᱨᱟᱹ᱾ ᱟᱹᱜᱩᱭ ᱢᱮ᱾ ᱢᱟᱨᱠᱮᱴ ᱤᱧ ᱥᱮᱱᱚᱜᱼᱟ᱾ ᱦᱳᱭ᱾ ᱛᱟᱯᱚᱨᱮᱧ ᱟᱹᱜᱩᱭᱟ᱾ ᱦᱳᱭ᱾ ᱛᱟᱯᱚᱨᱮ ᱡᱮ ᱠᱤ ᱫᱟᱠᱟ ᱡᱚᱢᱤᱧ ᱥᱮᱱᱚᱜᱼᱟ᱾ ᱦᱳᱭ᱾ ᱡᱤᱞ ᱠᱚ ᱩᱛᱩ ᱠᱟᱜᱼᱟ, ᱠᱟᱹᱴᱤᱡ ᱡᱚᱢ ᱥᱟᱱᱟᱧ ᱠᱟᱱ ᱛᱟᱦᱮᱸᱫ᱾ ᱡᱚᱢ ᱠᱚᱫᱚ ᱵᱟᱝᱟ᱾ ᱪᱟᱞᱟᱜ ᱢᱮ ᱫᱩ᱾ ᱵᱟᱠᱷᱟᱡ ᱢᱟᱲᱟᱝ ᱟᱠᱚ ᱴᱷᱮᱱᱤᱧ ᱥᱮᱱᱚᱜᱼᱟ, ᱚᱱᱟ ᱡᱤᱞ ᱛᱮ ᱤᱧ ᱡᱚᱢ ᱦᱚᱴᱚ ᱠᱟᱜ ᱛᱮ ᱫᱩᱥᱨᱟᱹᱧ ᱦᱤᱡᱩᱜᱼᱟ᱾ ᱵᱟᱢ ᱟᱸᱡᱚᱢᱮᱜᱼᱟ, ᱵᱟᱢ ᱟᱸᱡᱚᱢᱮᱜᱼᱟ᱾ ᱪᱟᱞᱟᱜ ᱢᱮ ᱫᱩ᱾ ᱫᱩᱥᱨᱟᱹᱧ ᱦᱤᱡᱩᱜ ᱛᱮ ᱫᱚᱛᱚ ᱫᱚᱧ ᱟᱹᱜᱩ ᱟᱠᱚᱣᱟ᱾ ᱦᱮᱸ, ᱵᱟᱝ᱾ ᱢᱮᱛᱟ ᱠᱚᱣᱟᱧ ᱵᱟᱹᱠᱤ ᱠᱷᱟᱛᱟ ᱨᱮ ᱚᱞ ᱠᱟᱜ ᱯᱮ᱾ ᱵᱟᱝ ᱜᱟᱱᱚᱜᱼᱟ᱾ ᱡᱟᱦᱟᱱᱟᱜ ᱜᱮ ᱪᱤᱠᱟᱹᱭ ᱢᱮ, ᱞᱚᱜᱚᱱ ᱫᱚᱛᱚ ᱟᱹᱜᱩ ᱠᱟᱛᱮ ᱦᱤᱡᱩᱜ ᱢᱮ, ᱞᱚᱜᱚᱱ᱾ ᱦᱳᱭ, ᱛᱚᱵᱮᱧ ᱥᱮᱱᱚᱜ ᱠᱟᱱᱟ᱾